ᱛᱤᱱᱟᱹᱜ ᱜᱮ ᱯᱩᱥᱤ ᱞᱮᱠᱟ ᱛᱷᱚᱛᱱᱟ ᱧᱮᱞᱚᱜ ᱠᱟᱱ ᱛᱟᱭᱟ᱾ ᱟᱨᱮ ᱢᱮᱱᱫᱟ ᱨᱟᱭᱵᱟᱨᱟᱹᱧ ᱢᱮ᱾ ᱪᱤᱞᱤᱢ ᱢᱮᱛᱟᱫᱤᱧᱟ? ᱦᱮᱸ? ᱤᱧ ᱫᱚ ᱪᱮᱫ ᱢᱤᱫᱴᱟᱝ ᱯᱩᱥᱤ? ᱦᱮᱸ? ᱤᱧ ᱫᱚ ᱪᱮᱫ ᱤᱧ ᱢᱤᱧᱚᱝ ᱢᱤᱧᱚᱝ ᱵᱟᱲᱟᱭᱟ? ᱦᱮᱸ? ᱡᱤᱞᱟᱹᱯᱤ ᱞᱮᱠᱟ ᱞᱩᱛᱩᱨ ᱛᱟᱭ, ᱠᱷᱟᱹᱨᱟᱹᱭ ᱞᱮᱠᱟ ᱵᱚᱦᱚᱜ ᱛᱟᱭ᱾ ᱮ ᱵᱟᱵᱟ, ᱥᱤᱢ ᱵᱤᱞᱤ ᱞᱮᱠᱟ ᱢᱩ ᱫᱚᱭᱟ᱾ ᱮᱭᱟ, ᱮᱭᱟ, ᱞᱟᱹᱵᱤᱫ ᱜᱮᱛᱟᱭᱟ᱾ ᱪᱩᱯ! ᱛᱮᱛᱟᱝ ᱠᱟᱫᱮ ᱱᱚᱣᱟ ᱦᱚᱸᱧ ᱵᱟᱹᱧ ᱵᱟᱹᱜᱤᱭᱟ᱾ ᱢᱮᱫ᱾ ᱦᱮᱸ, ᱡᱚᱦᱟᱨ ᱜᱮ᱾ ᱡᱚᱦᱟᱨ ᱜᱮ᱾ ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ ᱤᱧ ᱞᱟᱹᱭᱮᱜᱼᱟ᱾ ᱟᱪᱪᱷᱟ, ᱟᱪᱪᱷᱟ, ᱦᱮᱸ᱾ ᱚᱱᱟ ᱵᱤᱠᱨᱚᱢ ᱢᱟᱨᱟᱱᱰᱤ ᱜᱚᱢᱠᱮᱭᱟᱜ ᱚᱱᱟ ᱠᱷᱚᱵᱚᱨᱤᱧ ᱧᱮᱞ ᱠᱮᱫᱟ ᱟᱢᱟᱜ ᱵᱷᱤᱰᱤᱭᱳ ᱛᱟᱞᱟᱛᱮ᱾ ᱦᱳᱭ᱾ ᱟᱫᱚ ᱪᱮᱫ ᱨᱮ ᱪᱤᱠᱟ ᱞᱮᱱᱛᱮ ᱱᱩᱱᱟᱹᱜ ᱜᱟᱱᱮ ᱟᱹᱦᱤᱞ ᱜᱚᱫ ᱱᱟ? ᱵᱤᱠᱨᱚᱢ ᱫᱚ ᱦᱟᱸᱜ ᱫᱚ ᱞᱤᱵᱷᱟᱨ ᱨᱮᱱᱟᱜ ᱯᱨᱚᱵᱞᱮᱢ ᱛᱟᱦᱮᱸ ᱠᱟᱱᱟ᱾ ᱦᱳᱭ᱾ ᱟᱨ ᱢᱟᱱᱮ ᱞᱤᱵᱷᱟᱨ ᱟᱹᱰᱤ ᱰᱷᱮᱨ ᱜᱮ ᱰᱮᱢᱮᱡᱽ ᱞᱮᱱᱟ᱾ ᱡᱚᱠᱷᱚᱱ ᱟᱞᱮ ᱧᱟᱯᱟᱢ ᱞᱮ ᱪᱟᱞᱟᱣ ᱞᱮᱱᱟ, ᱩᱱ ᱚᱠᱛᱚ ᱜᱮ 50 ᱴᱩ 60% ᱰᱮᱢᱮᱡᱽ ᱠᱚ ᱞᱟᱹᱭᱮᱫ ᱛᱟᱦᱮᱸᱫ᱾ ᱰᱚᱠᱴᱚᱨ ᱞᱟᱹᱭ ᱡᱩᱫᱤ ᱯᱞᱟᱱᱴᱮᱥᱚᱱ ᱯᱮ ᱠᱚᱨᱟᱣᱟ, ᱛᱟᱦᱞᱮ 25 ᱠᱷᱚᱱ 30 ᱞᱟᱠᱷ ᱴᱟᱠᱟ ᱠᱷᱚᱨᱪᱟ ᱢᱮᱱᱟᱜᱼᱟ᱾ ᱟᱨ ᱚᱱᱠᱟ ᱫᱚ ᱮᱴᱟᱜ ᱤᱭᱟᱹ ᱦᱚᱸᱞᱮ ᱧᱮᱞᱮᱫ ᱠᱚᱣᱟ, ᱮᱴᱟᱜ ᱰᱚᱠᱴᱚᱨ ᱦᱚᱸᱞᱮ ᱠᱩᱞᱤ ᱵᱟᱲᱟ ᱠᱮᱫ ᱠᱚᱣᱟ᱾ ᱟᱫᱚ ᱟᱹᱰᱤ ᱜᱟᱱ ᱢᱟᱱᱮ ᱮᱴᱟᱜ ᱯᱚᱫᱽᱫᱷᱚᱛᱤ ᱛᱮ ᱨᱟᱱ ᱠᱚᱦᱚᱸ ᱢᱮᱱᱟᱜ ᱠᱚᱣᱟ, ᱢᱮᱱᱟᱜ ᱠᱚ, ᱪᱷᱩᱴᱤ ᱟᱹᱜᱩᱭ ᱯᱮ ᱟᱨ ᱟᱵᱚ ᱵᱚ ᱨᱟᱱᱮᱭᱟ, ᱵᱮᱥᱚᱜᱼᱟᱭ᱾ ᱢᱟᱱᱮ ᱞᱤᱵᱷᱟᱨ ᱡᱟᱦᱟᱸ ᱵᱟᱹᱲᱤᱡ ᱟᱠᱟᱱ ᱛᱟᱭᱟ, ᱚᱱᱟ ᱫᱚ ᱜᱮᱫ ᱩᱰᱩᱠ ᱫᱚ ᱵᱟᱝ ᱦᱩᱭᱩᱜᱼᱟ, ᱚᱱᱟ ᱞᱤᱵᱷᱟᱨ ᱜᱮ ᱵᱮᱥᱚᱜᱼᱟ ᱠᱚ ᱞᱟᱹᱭᱮᱫ ᱛᱟᱦᱮᱱᱟ᱾ ᱢᱮᱱᱠᱷᱟᱱ ᱵᱤᱠᱨᱚᱢ ᱫᱟ ᱛᱤᱠᱤᱱᱟᱜ ᱠᱚᱱᱰᱤᱥᱚᱱ ᱫᱚ ᱟᱹᱰᱤ ᱛᱮᱫ ᱜᱮ ᱵᱟᱹᱲᱤᱡ ᱛᱟᱦᱮᱸ ᱠᱟᱱᱟ, ᱢᱟᱱᱮ ᱚᱸᱰᱮ ᱠᱷᱚᱱ ᱥᱟᱦᱟ ᱜᱮ ᱵᱟᱝ ᱜᱟᱱᱚᱜ ᱠᱟᱱᱟ ᱡᱮ ᱩᱱᱤ ᱚᱸᱰᱮ ᱠᱷᱚᱱ ᱵᱚ ᱩᱪᱟᱹᱲᱮᱭᱟ ᱥᱮ ᱮᱴᱟᱜ ᱨᱮᱵᱚ ᱤᱫᱤᱭᱮᱭᱟ᱾ ᱛᱚ ᱢᱚᱱᱮ ᱢᱚᱱᱮ ᱛᱮᱫᱚ ᱱᱤᱭᱟᱹ ᱩᱭᱦᱟᱹᱨᱚᱜ ᱠᱟᱱ ᱛᱟᱦᱮᱱᱟ ᱡᱮ ᱡᱟᱦᱟᱸ ᱜᱮ ᱫᱤᱥᱚᱢ ᱦᱚᱲ ᱠᱚ ᱜᱚᱲᱚᱜ ᱠᱟᱱᱟ, ᱜᱚᱲᱚᱜ ᱠᱟᱱᱟ ᱠᱚ, ᱱᱚᱣᱟ ᱠᱤᱪᱷᱩ ᱜᱟᱱ ᱡᱩᱫᱤ ᱱᱚᱰᱮ ᱠᱷᱚᱱ ᱱᱟᱥᱮ ᱨᱮᱦᱚᱸ ᱪᱮᱸᱜᱷᱟᱜᱼᱟ, ᱮᱱᱠᱷᱟᱱ ᱮᱴᱟᱜ ᱴᱷᱮᱱ ᱵᱚ ᱤᱫᱤᱭᱮᱭᱟ᱾ ᱟᱫᱚ ᱢᱟᱱᱮ ᱱᱟᱥᱮ ᱦᱚᱸ ᱵᱮᱥ ᱥᱮᱱ ᱢᱟ ᱵᱟᱭ ᱤᱫᱤ ᱞᱮᱜᱼᱟ, ᱛᱟᱹᱦᱩᱸ ᱟᱨᱦᱚᱸ ᱢᱟᱱᱮ ᱰᱟᱣᱩᱱ ᱤᱫᱤᱭᱮᱱᱟ᱾ ᱢᱩᱪᱟᱹᱫ ᱨᱮ ᱱᱚᱜᱼᱚᱭ ᱵᱷᱮᱱᱴᱤᱞᱮᱴᱟᱨ ᱨᱮ ᱜᱮ ᱛᱟᱦᱮᱸ ᱠᱟᱱᱟ, ᱡᱚᱢ ᱧᱩ ᱠᱚᱢᱟ ᱵᱟᱹᱜᱤ ᱦᱩᱭ ᱞᱮᱱ ᱛᱟᱦᱮᱱᱟ᱾ ᱟᱨ ᱱᱚᱜᱼᱚᱭ ᱛᱮᱦᱮᱧ ᱱᱟᱦᱟᱜ ᱫᱤᱱ ᱵᱮᱲᱟ ᱨᱮᱱᱟᱜ ᱠᱟᱛᱷᱟ ᱠᱟᱱᱟ, ᱵᱟᱹᱱᱩᱜ ᱮᱭᱟ, ᱵᱚᱸᱜᱟ ᱛᱟᱞᱟᱭᱮᱱᱟ᱾ ᱛᱤᱱᱟᱹᱜ ᱵᱟᱡᱮ ᱜᱟᱱᱮ ᱵᱚᱸᱜᱟ ᱛᱟᱞᱟᱭᱮᱱᱟ? ᱦᱮᱸ, ᱮᱠᱩᱨᱮᱴ ᱴᱟᱭᱤᱢ ᱫᱚ ᱱᱟᱦᱟᱜ ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱪᱮᱫᱟᱜ ᱥᱮ ᱚᱱᱟ ᱫᱚ ᱱᱟᱦᱟᱜ ᱱᱩᱠᱩ ᱡᱟᱦᱟᱸ ᱰᱟᱠᱛᱟᱨ ᱠᱚ ᱥᱮ ᱚᱱᱟ ᱤᱭᱟᱹ ᱨᱮᱜᱮ ᱚᱞ ᱢᱮᱱᱟᱜᱼᱟ, ᱚᱱᱟ ᱯᱮᱯᱟᱨ ᱨᱮᱜᱮ ᱚᱞ ᱢᱮᱱᱟᱜᱼᱟ᱾ ᱠᱤᱱᱛᱩ ᱤᱧᱟᱹᱜ ᱟᱥᱟ ᱛᱮ ᱚᱱᱟ 12:30, 1 ᱱᱤᱭᱟᱹ ᱛᱟᱞᱟᱨᱮ 1, 1:30 ᱤᱱᱟᱹ ᱥᱩᱨ ᱠᱚᱨᱮ ᱜᱮ ᱦᱩᱭ ᱠᱟᱱᱟ᱾ ᱥᱤᱧ ᱵᱮᱲᱟ, ᱛᱤᱠᱤᱱ ᱵᱮᱲᱟ? ᱦᱮᱸ᱾ ᱟᱪᱪᱷᱟ, ᱫᱤᱥᱚᱢ ᱦᱚᱲ ᱠᱚ ᱚᱠᱟ ᱞᱮᱠᱟ ᱠᱚ ᱜᱚᱲᱚ ᱞᱮᱱᱟ? ᱫᱤᱥᱚᱢ ᱦᱚᱲ ᱫᱚ ᱟᱹᱰᱤ ᱵᱷᱟᱜᱮ ᱠᱚ ᱜᱚᱲᱚ ᱟᱠᱟᱱᱟ᱾ ᱫᱤᱥᱚᱢ ᱦᱚᱲ ᱫᱚ ᱢᱟᱱᱮ ᱟᱹᱰᱤ ᱛᱮᱫ ᱜᱮᱠᱚ ᱜᱚᱲᱚ ᱟᱠᱟᱱᱟ᱾ ᱢᱟᱱᱮ ᱡᱟᱦᱟᱸ ᱜᱮ ᱢᱟᱱᱮ ᱫᱤᱥᱚᱢ ᱦᱚᱲᱟᱜ ᱠᱟᱞᱮᱠᱥᱚᱱ ᱯᱩᱭᱥᱟᱹ ᱛᱮᱜᱮ ᱢᱟᱱᱮ ᱨᱟᱱ ᱦᱚᱪᱚ ᱦᱩᱭᱩᱜ ᱠᱟᱱ ᱛᱟᱦᱮᱱᱟ᱾ ᱦᱳᱭ᱾ ᱟᱫᱚ ᱢᱟᱱᱮ ᱡᱩᱫᱤ ᱱᱟᱥᱮᱱᱟᱜ ᱦᱩᱱᱟᱹᱝ ᱱᱩᱠᱩ ᱡᱟᱦᱟᱸ ᱜᱮ ᱱᱟᱦᱟᱜ ᱢᱟᱹᱪᱤ ᱠᱚᱨᱮ ᱠᱚ ᱫᱩᱲᱩᱵ ᱟᱠᱟᱱᱟ ᱟᱵᱚᱨᱮᱱ ᱦᱚᱲ, ᱩᱱᱠᱩ ᱠᱚᱜᱮ ᱡᱩᱫᱤ ᱠᱚ ᱜᱚᱲᱚ ᱠᱚ ᱠᱷᱟᱱ ᱫᱚ ᱟᱨᱦᱚᱸ ᱵᱷᱟᱹᱜᱤ ᱠᱚᱜᱼᱟ᱾ ᱟᱫᱚ ᱩᱱᱠᱩ ᱢᱟ ᱚᱱᱠᱟ ᱵᱟᱠᱚ ᱜᱚᱲᱚᱣᱟᱫ ᱵᱚᱱᱟ᱾ ᱵᱟᱝ ᱠᱚ ᱜᱚᱲᱚ ᱞᱮᱱᱟ ᱢᱮᱱᱛᱮ ᱱᱩᱠᱩ ᱡᱟᱦᱟᱸᱭ ᱨᱟᱡᱽᱱᱳᱭᱛᱤ ᱨᱮᱱ ᱫᱟᱫᱟ ᱛᱟᱠᱚ, ᱱᱩᱠᱩ ᱵᱟᱝ ᱠᱚ ᱜᱚᱲᱚ ᱞᱮᱱᱟ? ᱵᱟᱝ, ᱩᱱᱠᱩ ᱡᱟᱦᱟᱸᱭ ᱯᱚᱫᱽ ᱨᱮ ᱢᱮᱱᱟᱜ ᱠᱚ, ᱩᱱᱠᱩ ᱫᱚ ᱵᱟᱠᱚ ᱜᱚᱲᱚ ᱟᱠᱟᱫ ᱵᱚᱱᱟ᱾ ᱩᱱᱤ ᱤᱭᱟᱹ ᱜᱚᱢᱠᱮ ᱜᱮ ᱦᱮᱡ ᱞᱮᱱᱟ ᱧᱟᱯᱟᱢ, ᱩᱱᱤ ᱵᱟᱵᱩᱞᱟᱞ ᱢᱟᱨᱰᱤ ᱜᱚᱢᱠᱮ᱾ ᱟᱨ ᱛᱮᱦᱮᱧ ᱦᱚᱸ ᱵᱤᱞ ᱠᱚᱫᱚ ᱜᱚᱲᱚ ᱞᱮᱱ ᱜᱮᱭᱟ᱾ ᱟᱫᱚ ᱟᱹᱰᱤ ᱟᱭᱢᱟ ᱜᱮ ᱡᱟᱹᱱᱤᱡ ᱵᱤᱞ ᱦᱩᱭᱱᱟ, ᱛᱤᱱᱟᱹᱜ ᱜᱟᱱ ᱪᱚᱝ? ᱵᱤᱞ ᱫᱚ ᱟᱹᱰᱤ ᱰᱷᱮᱨ ᱜᱮᱭᱟ᱾ ᱟᱫᱚ ᱱᱚᱝᱠᱟᱜ ᱠᱟᱱᱟ, ᱱᱚᱣᱟ ᱯᱨᱟᱭᱵᱷᱮᱴ ᱦᱚᱥᱯᱤᱴᱟᱞ ᱠᱚᱨᱮ ᱡᱟᱦᱟᱸ ᱞᱮᱠᱟ ᱢᱟᱲᱟᱝ ᱛᱟᱦᱮᱸ ᱠᱟᱱᱟ ᱡᱮ ᱨᱩᱜᱤ ᱵᱮᱥᱚᱜᱼᱟᱭ ᱥᱮ ᱵᱟᱭ ᱵᱮᱥᱚᱜᱼᱟ, ᱢᱩᱪᱟᱹᱫ ᱨᱮ ᱵᱤᱞ ᱦᱩᱭᱩᱜ ᱛᱟᱦᱮᱱᱟ, ᱢᱟᱱᱮ ᱱᱚᱝᱠᱟ ᱫᱚ ᱵᱟᱝᱟ᱾ ᱢᱟᱱᱮ ᱡᱚᱛᱚ ᱫᱤᱱ ᱢᱤᱫ ᱫᱤᱱ, ᱫᱤᱱ ᱯᱤᱪᱷᱤ ᱵᱤᱞ ᱮᱢ ᱦᱩᱭᱩᱜ ᱠᱟᱱ ᱛᱟᱦᱮᱸᱫ᱾ ᱡᱮᱢᱚᱱ ᱛᱮᱦᱮᱧ ᱛᱤᱱᱟᱹᱜ ᱦᱩᱭ ᱟᱠᱟᱱᱟ, ᱛᱮᱦᱮᱧᱟᱜ ᱵᱤᱞ ᱢᱟᱱᱮ ᱮᱢ ᱠᱟᱜ ᱢᱮ, ᱟᱨᱦᱚᱸ ᱜᱟᱯᱟ ᱵᱤᱞ ᱛᱤᱱᱟᱹᱜ ᱦᱩᱭᱩᱜᱼᱟ, ᱜᱟᱯᱟ ᱮᱢ ᱦᱩᱭᱩᱜᱼᱟ, ᱢᱟᱱᱮ ᱚᱱᱮ ᱚᱱᱠᱟ᱾ ᱦᱳᱭ᱾ ᱟᱫᱚ ᱞᱟᱦᱟ ᱠᱷᱚᱱ ᱫᱚ ᱱᱚᱣᱟ ᱠᱚ ᱵᱟᱭ ᱵᱩᱡᱷᱟᱹᱣ ᱛᱤᱭᱳᱜ ᱫᱟᱲᱮ ᱟᱠᱟᱫ ᱛᱟᱦᱮᱸᱫ ᱡᱮ ᱱᱚᱝᱠᱟ ᱞᱤᱵᱷᱟᱨ ᱨᱮᱱᱟᱜ ᱯᱨᱚᱵᱞᱮᱢ ᱠᱚ ᱦᱩᱭᱩᱜ ᱠᱟᱱᱟ? ᱞᱟᱦᱟ ᱢᱟ ᱱᱟᱦᱟᱜ ᱚᱱᱠᱟ ᱵᱟᱲᱟᱭ ᱵᱟᱝ ᱦᱩᱭ ᱞᱮᱱᱟ ᱟᱞᱮ ᱦᱚᱸ᱾ ᱱᱚᱰᱮ ᱵᱳᱠᱟᱨᱳ ᱨᱮᱠᱚ ᱵᱷᱚᱨᱛᱤ ᱞᱮᱫᱮᱭᱟ BGH ᱨᱮ᱾ ᱟᱫᱚ ᱚᱸᱰᱮ ᱜᱮ ᱰᱟᱠᱛᱚᱨ ᱠᱚ ᱢᱮᱱ ᱠᱮᱜᱼᱟ ᱡᱮ ᱵᱟᱝᱟ, ᱟᱞᱮ ᱫᱟᱨᱟᱭ ᱫᱚ ᱱᱚᱣᱟ ᱫᱚ ᱵᱟᱝ ᱜᱟᱱᱚᱜᱼᱟ, ᱮᱴᱟᱜ ᱴᱷᱮᱱ ᱜᱮ ᱨᱟᱱ ᱦᱚᱪᱚᱜ ᱯᱮ᱾ ᱛᱚ ᱚᱱᱟ ᱦᱤᱥᱟᱹᱵ ᱛᱮᱜᱮ ᱦᱟᱸᱰᱮ ᱤᱫᱤ ᱦᱩᱭ ᱞᱮᱱᱟ ᱤᱭᱟᱹᱨᱮ, ᱥᱮᱢᱯᱷᱳᱨᱰ ᱦᱚᱥᱯᱤᱴᱟᱞ, ᱨᱟᱸᱪᱤ᱾ ᱦᱮᱸ᱾ ᱟᱫᱚ ᱱᱚᱣᱟ ᱞᱤᱵᱷᱟᱨ ᱵᱟᱹᱲᱤᱡ ᱨᱮᱱᱟᱜ ᱡᱮ ᱚᱡᱮ ᱫᱚ ᱥᱮ ᱠᱟᱨᱚᱱ ᱫᱚ ᱪᱮᱫ ᱪᱚᱝ, ᱡᱚᱢ ᱧᱩ ᱜᱮᱠᱚ ᱞᱟᱹᱭᱟ ᱥᱮ? ᱚᱱᱟ ᱱᱟᱦᱟᱜ ᱤᱧ ᱵᱩᱴᱟᱹ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱵᱤᱠᱨᱚᱢ ᱫᱟ ᱫᱚ ᱱᱚᱝᱠᱟᱜ ᱠᱟᱱᱟ ᱡᱮ ᱟᱞᱮ ᱠᱚᱫᱚ ᱦᱩᱰᱤᱧ ᱠᱷᱚᱱᱮ ᱪᱮᱨᱮᱡ ᱟᱹᱜᱩ ᱟᱠᱟᱫ ᱞᱮᱭᱟ, ᱢᱟᱱᱮ ᱟᱞᱮ ᱴᱷᱮᱱ ᱫᱚ ᱦᱤᱨᱤ ᱦᱤᱡᱩᱜ ᱜᱮ ᱛᱟᱦᱮᱱᱟᱭ᱾ ᱟᱞᱮ ᱢᱟ ᱱᱟᱦᱟᱜ ᱥᱩᱨ ᱥᱩᱯᱩᱨ ᱦᱚᱲ ᱜᱮ, ᱟᱞᱮ ᱴᱷᱮᱱ ᱠᱷᱚᱱ ᱛᱤᱱᱟᱹᱜ ᱦᱩᱭᱩᱜᱼᱟ, 10-12 ᱠᱤᱞᱳᱢᱤᱴᱟᱨ ᱟᱠᱚ ᱚᱲᱟᱜ᱾ 10-12 ᱠᱤᱞᱳᱢᱤᱴᱟᱨ ᱵᱷᱤᱛᱟᱹᱨ ᱨᱮᱜᱮ ᱚᱲᱟᱜ ᱫᱚ ᱛᱟᱠᱚ᱾ ᱟᱫᱚ ᱱᱟᱜ ᱚᱱᱠᱟ ᱢᱟ ᱛᱟᱦᱮᱸ ᱠᱟᱛᱮ ᱠᱟᱹᱢᱤ ᱫᱚ ᱵᱟᱞᱮ ᱠᱟᱹᱢᱤ ᱟᱠᱟᱫ ᱨᱮᱦᱚᱸ, ᱧᱟᱯᱟᱢ ᱠᱚᱫᱚ ᱦᱩᱭ ᱵᱟᱲᱟ ᱜᱮ ᱛᱟᱦᱮᱱᱟ᱾ ᱟᱨ ᱪᱮᱫ ᱞᱮᱠᱟᱨᱮ ᱚᱱᱠᱟ ᱦᱩᱭ ᱟᱠᱟᱱᱟ, ᱚᱱᱟ ᱦᱚᱸ ᱱᱟᱜ ᱩᱱᱟᱹᱜ ᱵᱩᱴᱟᱹ ᱥᱟᱺᱦᱤᱡ ᱤᱧ ᱵᱟᱹᱧ ᱢᱮᱱ ᱠᱮ ᱠᱟᱱᱟ᱾ ᱦᱳᱭ᱾ ᱟᱡ ᱥᱟᱶᱛᱮ ᱡᱟᱦᱟᱸᱭ ᱯᱳᱭᱞᱳ ᱯᱷᱤᱞᱢ ᱛᱟᱹᱠᱤᱱ ᱫᱚ ᱵᱞᱚᱠᱵᱟᱥᱴᱟᱨ ᱞᱮᱱ ᱫᱚ ᱟᱵᱚ ᱥᱟᱱᱛᱟᱲᱤ ᱤᱱᱰᱟᱥᱴᱨᱤ ᱨᱮ, ᱩᱱᱤᱴᱟᱜ ᱦᱤᱨᱳ ᱦᱟᱸᱜ, ᱩᱱᱤ ᱜᱚᱝᱠᱮ ᱚᱠᱟ ᱞᱮᱠᱟᱭ ᱜᱚᱲᱚ ᱞᱮᱱᱟ ᱥᱮ ᱵᱟᱝ? ᱦᱳᱭ, ᱦᱳᱭ, ᱜᱚᱲᱚ ᱫᱚ ᱥᱟᱱᱟᱢ ᱜᱮᱠᱚ ᱜᱚᱲᱚ ᱞᱮᱱᱟ᱾ ᱜᱚᱲᱚ ᱜᱮ ᱵᱟᱝ? ᱦᱳᱭ, ᱡᱟᱦᱟᱸᱭ ᱡᱟᱦᱟᱸ ᱛᱤᱱᱟᱹᱜ ᱫᱟᱲᱮ ᱢᱮᱱᱟᱜᱼᱟ, ᱡᱚᱛᱚ ᱠᱚ ᱜᱚᱲᱚ ᱟᱠᱟᱱᱟ᱾ ᱡᱚᱛᱚ ᱠᱚ ᱜᱚᱲᱚ ᱟᱠᱟᱱᱟ᱾ ᱟᱨ ᱯᱳᱭᱞᱳ ᱯᱷᱤᱞᱢ ᱢᱮᱱᱛᱮ ᱫᱚ ᱚᱠᱚᱭ ᱱᱟᱜ ᱵᱤᱱ ᱢᱮᱱ ᱦᱚᱪᱚᱭᱟ? ᱨᱚᱵᱤ ᱦᱟᱸᱥᱫᱟ? ᱦᱮᱸ, ᱦᱮᱸ, ᱨᱚᱵᱤ ᱦᱟᱸᱥᱫᱟ᱾ ᱨᱚᱵᱤ ᱦᱟᱸᱥᱫᱟ ᱪᱟᱞᱟᱣ ᱞᱮᱱᱟᱭ, ᱧᱟᱯᱟᱢ ᱪᱟᱞᱟᱣ ᱞᱮᱱᱟᱭ᱾ ᱦᱮᱸ, ᱦᱮᱸ᱾ ᱟᱨ ᱯᱳᱭᱞᱳ ᱧᱟᱯᱟᱢ ᱫᱚ ᱱᱚᱰᱮ ᱱᱩᱠᱩ ᱥᱚᱢᱨᱟᱛᱟ ᱛᱟᱠᱚ ᱠᱚ ᱪᱟᱞᱟᱣ ᱞᱮᱱᱟ BGH ᱨᱮᱜᱮ, ᱡᱚᱠᱷᱚᱱ ᱯᱷᱟᱨᱥᱴ, ᱡᱚᱠᱷᱚᱱ ᱱᱚᱰᱮ ᱵᱷᱚᱨᱛᱤ ᱞᱮᱱᱟᱭ᱾ ᱟᱫᱚ ᱤᱱᱟᱹ ᱯᱚᱨᱮ ᱢᱟ ᱱᱚᱜᱼᱚ ᱱᱚᱝᱠᱟ ᱯᱨᱳᱜᱨᱟᱢ ᱠᱚ ᱛᱟᱠᱚ ᱛᱟᱦᱮᱸ ᱠᱟᱱᱟ, ᱟᱫᱚ ᱚᱱᱟ ᱛᱟᱞᱟᱨᱮ ᱵᱟᱠᱚ ᱪᱟᱞᱟᱣ ᱫᱟᱲᱮᱭᱟᱜ ᱠᱟᱱ ᱛᱟᱦᱮᱱᱟ᱾ ᱦᱮᱸ᱾ ᱟᱫᱚ ᱠᱚ ᱪᱟᱞᱟᱣ ᱫᱚᱠᱚ ᱪᱟᱞᱟᱣ ᱞᱮᱱᱟ ᱫᱚᱦᱲᱟ ᱟᱨᱚ᱾ ᱟᱫᱚ ᱨᱚᱵᱤ ᱪᱟᱞᱟᱣ ᱞᱮᱱᱟ᱾ ᱟᱹᱛᱩ ᱫᱤᱥᱚᱢ ᱠᱚ ᱟᱹᱜᱩ ᱠᱮᱫᱮᱭᱟ ᱥᱮ ᱵᱟᱝ ᱠᱚ ᱟᱹᱜᱩ ᱠᱮᱫᱮᱭᱟ? ᱦᱳᱭ, ᱦᱳᱭ, ᱟᱹᱛᱩ ᱫᱤᱥᱚᱢ ᱠᱚ ᱟᱹᱜᱩ ᱠᱮᱫᱮᱭᱟ᱾ ᱱᱮᱜᱼᱮ ᱱᱤᱛᱚᱜ ᱫᱷᱟᱨᱟ ᱜᱮᱠᱚ ᱥᱮᱴᱮᱨ ᱟᱠᱟᱱᱟ᱾ ᱦᱮᱸ, ᱱᱤᱛᱚᱜ ᱫᱷᱟᱨᱟ ᱜᱮᱠᱚ ᱥᱮᱴᱮᱨ ᱟᱠᱟᱱᱟ ᱱᱚᱰᱮ ᱠᱷᱩᱴᱨᱤ ᱱᱟᱜ, ᱠᱷᱩᱴᱨᱤ᱾ ᱡᱟᱦᱟᱸ ᱟᱹᱛᱩ ᱠᱟᱱᱟ ᱱᱚᱰᱮ᱾ ᱟᱫᱚ ᱜᱟᱯᱟ ᱜᱮ ᱱᱟᱜ ᱯᱟᱞᱮᱱ ᱢᱟᱲᱟᱝ ᱥᱮᱫᱟᱜ ᱠᱟᱹᱢᱤ ᱦᱚᱨᱟ ᱠᱚᱫᱚ᱾ ᱦᱮᱸ, ᱦᱮᱸ, ᱦᱮᱸ᱾ ᱟᱹᱰᱤ ᱫᱩᱠ ᱟᱴᱠᱟᱨᱚᱜ ᱠᱟᱱᱟ ᱱᱮ ᱦᱚᱲ ᱯᱟᱥᱴᱟ ᱥᱮᱫ ᱠᱷᱚᱱ ᱦᱚᱸ, ᱥᱟᱱᱟᱢ ᱦᱚᱲ ᱜᱮ ᱟᱵᱚ ᱥᱟᱱᱛᱟᱲ᱾ ᱦᱳᱭ, ᱦᱳᱭ, ᱫᱩᱠ ᱢᱟ ᱵᱩᱡᱷᱟᱹᱜ ᱜᱮᱭᱟ, ᱪᱤᱠᱟᱹᱛᱮ ᱩᱱᱤ, ᱢᱟᱱᱮ, ᱩᱱᱫᱤᱱ ᱠᱷᱚᱱ ᱟᱵᱚᱭ ᱞᱟᱸᱫᱟ ᱦᱚᱪᱚ ᱟᱠᱟᱫ ᱵᱚᱱᱟ ᱟᱨ ᱵᱚᱱ ᱧᱮᱞ ᱟᱹᱜᱩ ᱟᱠᱟᱫᱮᱭᱟ᱾ ᱴᱷᱤᱠ ᱜᱮᱭᱟ, ᱴᱷᱤᱠ ᱜᱮᱭᱟ, ᱢᱟ ᱮᱱᱠᱷᱟᱱ ᱟᱹᱰᱤ ᱟᱹᱰᱤ ᱥᱟᱨᱦᱟᱣ ᱤᱧ ᱥᱚᱸᱜᱮ ᱛᱮ ᱨᱚᱲ ᱞᱟᱹᱜᱤᱫ ᱛᱮ, ᱟᱨ ᱢᱟᱱᱚᱛ ᱡᱚᱦᱟᱨ᱾ ᱦᱚᱸ, ᱡᱚᱦᱟᱨ ᱜᱮ, ᱟᱹᱰᱤ ᱟᱹᱰᱤ ᱥᱟᱨᱦᱟᱣ᱾